ᱢᱤᱫᱴᱤᱡ ᱮ ᱵᱚᱞᱚᱭᱮᱱᱟ᱾ ᱛᱤᱱᱟᱹᱜ ᱦᱩᱭᱱᱟ ᱮᱱᱮ? ᱟᱨ ᱢᱤᱫᱴᱤᱡ ᱮ ᱦᱤᱡᱩᱜ ᱠᱟᱱᱟ᱾ ᱟᱨ ᱢᱤᱫᱴᱤᱡ ᱟᱹᱜᱩᱭᱮᱢ, ᱧᱮᱞᱮᱫᱼᱟ ᱵᱚᱱ ᱛᱤᱱᱟᱹᱜ ᱜᱟᱱ᱾ ᱦᱚᱯᱚᱱ ᱫᱷᱟᱨᱮ᱾ ᱦᱟᱱᱛᱮ ᱫᱚ ᱱᱟᱦᱟᱜ ᱵᱟᱞᱮ ᱫᱮᱠᱷᱟᱣ ᱟᱯᱮᱭᱟ, ᱱᱤᱱᱟᱹᱜ ᱫᱷᱟᱹᱨᱤᱡ ᱜᱮ ᱱᱟᱦᱟᱜ᱾ ᱟᱨ ᱟᱢ ᱫᱚ ᱢᱟ ᱥᱠᱩᱞ ᱫᱚ ᱵᱟᱢ ᱪᱟᱞᱟᱜ ᱠᱟᱱᱟ, ᱱᱚᱰᱮᱢ ᱠᱟᱹᱢᱤ ᱠᱟᱱᱟ? ᱦᱮᱸ? ᱪᱟᱞᱟᱜ ᱠᱟᱱᱟᱢ? ᱱᱩᱭ ᱵᱚ ᱞᱟᱜᱟᱭᱟ, ᱱᱩᱭ ᱦᱩᱰᱤᱧ ᱫᱷᱟᱨᱟ ᱧᱮᱞᱚᱜ ᱠᱟᱱᱟ᱾ ᱢᱟᱥᱮ᱾ ᱩᱱᱤ ᱢᱤᱫᱴᱤᱡ ᱤᱪᱟᱹ᱾ ᱠᱩᱨᱪᱟᱹ ᱞᱟᱝ ᱤᱭᱟᱹᱭᱟ᱾ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱟᱨ ᱱᱚᱛᱮ ᱨᱮᱵᱚᱱ ᱧᱮᱞᱮᱫ ᱜᱮᱭᱟ ᱪᱮᱫ ᱵᱟᱠᱷᱨᱟ ᱯᱟᱨᱴᱤ ᱦᱩᱭᱩᱜ ᱠᱟᱱᱟ, ᱚᱱᱟ ᱫᱚ ᱱᱟᱜ ᱢᱩᱪᱟᱹᱫ ᱨᱮᱵᱚᱱ ᱠᱟᱛᱷᱟᱜᱼᱟ᱾ ᱱᱤᱛᱚᱜ ᱫᱚ ᱠᱷᱟᱹᱞᱤ ᱧᱮᱞ ᱜᱮᱵᱚᱱ ᱧᱮᱞ ᱠᱟᱜ ᱢᱟ᱾ ᱠᱟᱴᱤᱝ ᱪᱟᱹᱞᱩ ᱟᱠᱟᱱᱟ ᱱᱚᱛᱮ᱾ ᱦᱳᱭ, ᱤᱧ ᱫᱚ ᱵᱟᱹᱧ ᱚᱪᱚᱜ ᱠᱟᱫᱟ᱾ ᱤᱧ ᱵᱷᱟᱜᱽ ᱜᱮ᱾ ᱱᱩᱠᱩ᱾ ᱵᱟᱹᱧ ᱚᱪᱚᱜ᱾ ᱟᱨ ᱚᱱᱮ ᱢᱟᱲᱟᱝ ᱨᱮᱜᱮ ᱵᱚᱱ ᱧᱮᱞ ᱠᱮᱜᱼᱟ ᱛᱤᱱᱟᱹᱜ ᱵᱚᱱ ᱟᱹᱜᱩ ᱟᱠᱟᱫ ᱠᱚᱣᱟ᱾ ᱩᱱᱟᱹᱜ ᱰᱤᱴᱮᱞ ᱫᱚ ᱱᱟᱦᱟᱜ ᱵᱟᱹᱧ ᱞᱟᱹᱭ ᱟᱵᱚᱱ ᱠᱟᱱᱟ, ᱠᱷᱟᱹᱞᱤ 5 ᱠᱤᱞᱳ ᱫᱷᱟᱹᱨᱤᱡ ᱜᱤᱧ ᱞᱟᱹᱭ ᱟᱠᱟᱫ ᱵᱚᱱᱟ᱾ ᱟᱨ ᱦᱟᱱᱛᱮ ᱫᱚ ᱱᱟᱦᱟᱜ ᱚᱱᱩᱢᱟᱱ ᱤᱫᱤ ᱢᱟ ᱛᱤᱱᱟᱹᱜ ᱠᱚ ᱦᱩᱭᱩᱜ ᱠᱟᱱᱟ᱾ ᱟᱹᱜᱩᱭ ᱢᱮ ᱱᱚᱰᱮ, ᱱᱚᱰᱮ᱾ ᱪᱮᱫ ᱮᱢ ᱟᱹᱜᱩ ᱠᱮᱜᱼᱟ ᱱᱚᱣᱟ? ᱚᱠᱚᱭ ᱵᱟᱠᱷᱨᱟ? ᱚᱠᱚᱭ ᱵᱟᱠᱷᱨᱟ? ᱦᱮᱸ? ᱤᱧ ᱟᱭᱳ ᱟᱨᱦᱚᱸ ᱤᱧ ᱟᱨᱦᱚᱸ ᱤᱧ ᱵᱟᱵᱟ᱾ ᱫᱚ ᱟᱢ ᱟᱭᱳ ᱫᱚ ᱵᱟᱝ ᱜᱮ ᱱᱚᱰᱮ ᱫᱚ? ᱪᱮᱫ? ᱟᱢ ᱵᱟᱠᱷᱨᱟ ᱜᱮ? ᱦᱳᱭ᱾ ᱟᱢ ᱵᱟᱠᱷᱨᱟ ᱜᱮᱛᱚ? ᱦᱳᱭ᱾ ᱟᱨ ᱠᱟᱹᱡ ᱟᱹᱜᱩᱭ ᱢᱮ, ᱟᱹᱰᱤ ᱠᱚᱢᱚᱜ ᱠᱟᱱᱟ ᱚᱱᱟ ᱫᱚ᱾ ᱵᱟᱭ ᱥᱟᱵ ᱫᱚ᱾ ᱮᱴᱟᱜ ᱛᱮ ᱟᱹᱜᱩᱭ ᱢᱮ, ᱱᱚᱣᱟ ᱫᱩᱞ ᱦᱚᱴᱚ ᱠᱟᱜ ᱢᱮ ᱱᱚᱰᱮ᱾ ᱟᱨᱦᱚᱸ ᱟᱹᱜᱩ ᱪᱟᱞᱟᱜ ᱢᱮ, ᱦᱳᱭ᱾ ᱵᱟᱠᱷᱟᱱ ᱰᱤᱞᱮᱴ ᱦᱚᱪᱚᱜ ᱟᱢ᱾ ᱧᱮᱞᱚᱜ ᱠᱟᱱᱟᱢ ᱪᱮ ᱵᱟᱝᱟ? ᱦᱮᱸ? ᱱᱟᱛᱮᱢ ᱦᱤᱨᱤᱡᱟ? ᱫᱩ ᱟᱨᱦᱚᱸ ᱟᱹᱜᱩᱭ ᱢᱮ, ᱦᱳᱭ᱾ ᱟᱨᱦᱚᱸ ᱟᱹᱜᱩᱭᱟ, ᱱᱤᱭᱟᱹ ᱛᱮ ᱵᱟᱭ ᱦᱩᱭᱩᱜᱼᱟ᱾ ᱚᱠᱚᱭ ᱮᱢ ᱟᱠᱟᱫ ᱢᱮᱭᱟ ᱪᱟᱣᱞᱮ? ᱟᱢ ᱛᱮᱜᱮ? ᱦᱮᱸ? ᱵᱟᱭ ᱦᱩᱭᱩᱜᱼᱟ᱾ ᱟᱨ ᱟᱠᱚ ᱚᱸᱰᱮ ᱠᱚ ᱜᱮᱫ ᱦᱟᱱᱛᱟᱲ ᱠᱚᱣᱟ, ᱤᱱᱟᱹᱜ ᱛᱮ ᱟᱵᱚ ᱱᱚᱣᱟ ᱯᱮᱥᱴ ᱵᱮᱱᱟᱣ ᱠᱟᱛᱮ ᱵᱚᱱ ᱟᱹᱜᱩᱭᱟ, ᱵᱟᱠᱷᱟᱱ ᱱᱚᱣᱟ ᱨᱮᱱᱟᱜ ᱟᱨᱦᱚᱸ ᱞᱮᱴ ᱞᱟᱜᱟᱣᱼᱟ᱾ ᱯᱮᱥᱴ ᱵᱚᱱ ᱵᱮᱱᱟᱣ ᱤᱱᱟᱹᱜ ᱛᱮ, ᱟᱨ ᱱᱟᱦᱟᱜ ᱵᱚᱱ ᱪᱮᱫ ᱞᱮᱠᱟ ᱵᱚᱱ ᱪᱚᱸᱫᱟᱭᱟ, ᱚᱱᱟ ᱫᱚᱵᱚᱱ ᱧᱮᱞᱟ ᱱᱟᱦᱟᱜ᱾ ᱱᱚᱛᱮ ᱨᱮ ᱵᱷᱤᱰᱤᱭᱳ ᱠᱚᱞᱤᱝ ᱛᱮ ᱠᱟᱛᱷᱟ ᱪᱟᱹᱞᱩ ᱟᱠᱟᱱᱟ, ᱜᱨᱩᱯ᱾ ᱱᱚᱣᱟ ᱞᱚᱞᱚ ᱫᱚ᱾ ᱧᱮᱞ ᱢᱮ᱾ ᱟᱨᱦᱚᱸ ᱠᱟᱛᱷᱟᱜ ᱢᱮ᱾ ᱥᱩᱱᱩᱢ ᱟᱹᱜᱩᱭ ᱢᱮ᱾ ᱫᱟᱫᱤ ᱫᱮᱠᱷᱟᱣᱟᱹᱧ᱾ ᱦᱮᱸ, ᱫᱮᱠᱷᱟᱣ ᱧᱚᱜ ᱠᱟᱱᱟ᱾ ᱤᱧ ᱫᱟ᱾ ᱟᱫᱚ ᱟᱹᱰᱤ ᱥᱤᱵᱤᱞ ᱪᱮ ᱥᱚᱣᱟ᱾ ᱠᱟᱛᱷᱟᱜ ᱢᱮ᱾ ᱧᱮᱞ ᱢᱮ᱾ ᱜᱷᱟᱱᱴᱟ ᱟᱹᱨᱩᱵ ᱜᱮ ᱢᱮᱱᱟᱭ᱾ ᱫᱮᱠᱷᱟᱣ ᱧᱚᱜ ᱠᱚᱢᱮ᱾ ᱪᱮᱫ ᱵᱚᱱ ᱯᱤᱥᱴᱤᱭᱟ, ᱫᱮᱠᱷᱟᱣ ᱧᱚᱜ ᱠᱚᱢᱮ᱾ ᱟᱨ ᱱᱚᱛᱮ ᱛᱟᱵᱚᱱ ᱪᱟᱹᱞᱩ ᱟᱠᱟᱱᱟ ᱟᱭᱴᱮᱢ ᱵᱮᱱᱟᱣ᱾ ᱚᱱᱟ ᱠᱚᱵᱚᱱ ᱟᱹᱜᱩ ᱜᱚᱫ ᱠᱮᱜᱼᱟ, ᱯᱤᱥᱟᱹ ᱟᱹᱜᱩ ᱜᱚᱫ ᱠᱮᱜᱼᱟ ᱵᱚᱱ ᱱᱚᱣᱟ ᱠᱚ᱾ ᱟᱨ ᱱᱚᱛᱮ ᱱᱟᱦᱟᱜ ᱮᱦᱚᱵᱚᱜ ᱞᱟᱹᱜᱤᱫᱚᱜ᱾ ᱱᱚᱰᱮ ᱡᱤᱞ ᱢᱮᱱᱟᱜᱼᱟ ᱛᱟᱵᱚᱱ, ᱚᱱᱛᱮ ᱨᱮᱫᱚ ᱥᱟᱢᱟᱱ ᱠᱚ, ᱢᱚᱥᱞᱟ ᱚᱱᱮ ᱛᱟᱨᱟ, ᱟᱨ ᱱᱚᱛᱮ ᱮᱦᱚᱵ ᱩᱛᱟᱹᱨᱚᱜ ᱞᱟᱹᱜᱤᱫᱚᱜ᱾ ᱤᱥᱤᱱ ᱤᱫᱤᱜ ᱠᱟᱱᱟ ᱵᱟᱹᱭ ᱵᱟᱹᱭ ᱛᱮ, ᱚᱱᱟ ᱫᱟᱠᱟ ᱡᱚᱢ ᱠᱚᱫᱚ ᱪᱟᱹᱞᱩ ᱤᱫᱤ ᱠᱟᱱᱟ᱾ ᱪᱮᱫ ᱞᱮᱠᱟ? ᱮᱴᱚᱢ ᱞᱟᱹᱜᱩ ᱪᱷᱤᱱ ᱮᱱᱟ᱾ ᱦᱮᱸ? ᱥᱤᱵᱤᱞ ᱠᱟᱱᱟ ᱥᱮ ᱵᱟᱝ? ᱦᱮᱸ? ᱦᱳᱭ, ᱤᱫᱤ ᱢᱮ᱾ ᱱᱚᱛᱮ ᱢᱮ, ᱮᱭ, ᱚᱠᱟ ᱤᱫᱤᱭᱟ? ᱱᱚᱛᱮ ᱢᱟ ᱵᱟᱞᱮ ᱮᱨ ᱠᱟᱜ᱾ ᱱᱚᱝᱠᱟ ᱱᱚᱝᱠᱟ ᱛᱮ ᱯᱟᱨᱥᱮᱞ ᱟᱹᱜᱩᱭ ᱯᱮ᱾ ᱦᱮᱸ? ᱦᱟᱱᱛᱮ ᱫᱷᱟᱹᱨᱤᱡ ᱠᱚ ᱫᱩᱲᱩᱵ ᱠᱟᱱᱟ ᱛᱟᱵᱚᱱ᱾ ᱫᱟᱠᱟ ᱠᱚᱫᱚ ᱵᱚᱱ ᱡᱚᱢ ᱦᱩᱭ ᱠᱮᱜᱼᱟ ᱟᱨ ᱚᱲᱟᱜ ᱛᱮᱵᱚᱱ ᱦᱮᱡ ᱩᱛᱟᱹᱨ ᱮᱱᱟ᱾ ᱟᱨ ᱫᱟᱠᱟ ᱡᱚᱢ ᱴᱟᱭᱤᱢ ᱨᱮ ᱠᱟᱨᱮᱱᱴ ᱵᱟᱭ ᱛᱟᱦᱮᱸ ᱞᱮᱱᱟ, ᱚᱱᱟ ᱤᱫᱤ ᱛᱮ ᱧᱩᱛ ᱨᱮᱜᱮ ᱡᱚᱢ ᱯᱟᱲᱟᱣᱟᱫ ᱵᱚᱱᱟ᱾ ᱪᱟᱞᱟᱣ ᱞᱮᱱᱟᱢ ᱪᱮ? ᱦᱳᱭ᱾ ᱱᱤᱛᱚᱜ ᱫᱚ ᱡᱟᱹᱯᱤᱫ ᱵᱟᱭ ᱚᱰᱚᱠᱚᱜ ᱠᱟᱱᱟ? ᱦᱮᱸ? ᱪᱮᱫ ᱮᱢ ᱢᱮᱱᱮᱫᱼᱟ? ᱚᱰᱚᱠᱚᱜ ᱠᱟᱱ ᱜᱮᱭᱟ᱾ ᱛᱚᱵᱮ ᱡᱟᱹᱯᱤᱫ ᱩᱛᱟᱹᱨ ᱢᱮ᱾ ᱟᱨ ᱵᱟᱹᱦᱩ ᱱᱚᱛᱮ ᱨᱮ ᱜᱤᱛᱤᱡ ᱟᱠᱟᱱᱟ᱾ ᱫᱟᱠᱟ ᱯᱮ ᱡᱚᱢ ᱠᱮᱜᱼᱟ? ᱪᱮᱫ ᱩᱛᱩ? ᱫᱟᱹᱞ ᱟᱨ ᱵᱤᱞᱟᱹᱛᱤ᱾ ᱛᱚ ᱟᱨ ᱢᱤᱫᱴᱟᱝ ᱠᱟᱛᱷᱟ ᱵᱟᱹᱧ ᱞᱟᱹᱭ ᱛᱚᱨᱟ ᱟᱫ ᱯᱮᱭᱟ, ᱱᱚᱣᱟ ᱯᱟᱨᱴᱤ ᱫᱚ ᱱᱟᱦᱟᱜ ᱡᱟᱦᱟᱸ ᱛᱤᱱᱟᱹᱜ ᱜᱮ ᱯᱟᱣᱟᱨ ᱴᱤᱞᱟᱨ ᱵᱟᱞᱟ ᱢᱮᱱᱟᱜ ᱠᱚ ᱱᱚᱣᱟ ᱴᱚᱞᱟ ᱨᱮ ᱪᱟᱹᱞᱩᱭᱮᱫ ᱠᱚ ᱟᱨ ᱵᱟᱝ ᱢᱮᱱᱟᱜ ᱟᱠᱟᱫ ᱛᱟᱠᱚ, ᱛᱚ ᱩᱱᱠᱩ ᱠᱚ ᱱᱟᱦᱟᱜ ᱱᱚᱣᱟ ᱯᱟᱨᱴᱤ ᱫᱚᱠᱚ ᱮᱢ ᱠᱮᱜᱼᱟ᱾ ᱡᱟᱦᱟᱱᱟᱜ ᱯᱟᱨᱴᱤ ᱦᱩᱭᱱᱟ ᱟᱨ ᱚᱱᱮ ᱚᱱᱠᱟ ᱧᱩᱛ ᱧᱩᱛ ᱵᱚ ᱡᱚᱢ ᱠᱮᱜᱼᱟ᱾ ᱛᱟᱨᱯᱚᱨᱮ ᱠᱚᱨᱮᱱᱴ ᱦᱚᱸ ᱵᱟᱭ ᱛᱟᱦᱮᱸ ᱞᱮᱱᱟ, ᱚᱱᱟ ᱤᱫᱤ ᱛᱮ ᱩᱱᱠᱩ ᱥᱟᱞᱟᱜ ᱦᱚᱸ ᱵᱟᱹᱧ ᱫᱮᱠᱷᱟ ᱦᱚᱪᱚ ᱞᱮᱫ ᱯᱮᱭᱟ᱾ ᱛᱚᱵᱮ ᱚᱱᱠᱟ ᱜᱮ ᱱᱟᱦᱟᱜ ᱟᱨᱦᱚᱸ ᱚᱠᱛᱚ ᱠᱚᱵᱚ ᱧᱟᱢ ᱠᱷᱟᱱ, ᱱᱚᱝᱠᱟ ᱯᱟᱨᱴᱤ ᱱᱟᱦᱟᱜ ᱠᱚᱨᱟᱣ ᱦᱩᱭᱩᱜ ᱠᱷᱟᱱ, ᱩᱱ ᱡᱚᱦᱚᱜ ᱨᱮᱦᱚᱸ ᱱᱟᱦᱟᱜ ᱵᱚᱱ ᱠᱟᱛᱷᱟᱜᱼᱟ ᱩᱱᱠᱩ ᱥᱟᱞᱟᱜ ᱫᱚ᱾ ᱟᱨ ᱛᱮᱦᱮᱧᱟᱜ ᱵᱞᱚᱜ ᱫᱚ ᱛᱚᱵᱮ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱵᱟᱭ ᱵᱟᱭ᱾